ᱡᱟᱦᱟᱸᱭ ᱠᱚ ᱵᱷᱤᱰᱤᱭᱳ ᱵᱚᱱ ᱧᱮᱞᱮᱜᱼᱟ, ᱡᱚᱛᱚ ᱠᱚᱜᱮ ᱡᱚᱦᱟᱨ᱾ ᱟᱨ ᱢᱤᱫᱴᱟᱝ ᱠᱟᱛᱷᱟ, ᱵᱷᱤᱰᱤᱭᱳ ᱧᱮᱞ ᱥᱩᱢᱩᱝ ᱛᱮᱫᱚ ᱵᱟᱭ ᱜᱟᱱᱚᱜᱼᱟ, ᱡᱟᱦᱟᱱᱟᱜ ᱠᱚᱧ ᱯᱟᱲᱦᱟᱣᱮᱫ ᱵᱚᱱᱟ, ᱚᱱᱟ ᱠᱚ ᱵᱟᱰᱟᱭ ᱞᱟᱹᱜᱤᱫ ᱪᱮᱥᱴᱟᱭ ᱢᱟ᱾ ᱛᱮᱦᱮᱧ ᱫᱚ ᱟᱵᱚ ᱞᱟᱛᱟᱨ ᱪᱟᱱᱟᱪ ᱞᱟᱹᱜᱤᱫ ᱯᱟᱹᱨᱥᱤ ᱯᱚᱦᱟ ᱠᱷᱚᱱ ᱢᱟᱲᱟᱝ ᱦᱟᱹᱴᱤᱧ, ᱡᱟᱦᱟᱸ ᱵᱚᱱ ᱢᱮᱱᱟ ᱪᱮ ᱢᱟᱲᱟᱝ ᱦᱟᱹᱴᱤᱧ, ᱢᱟᱲᱟᱝ ᱠᱷᱚᱫ ᱨᱮ ᱦᱮᱱᱟᱜᱼᱟ, ᱚᱱᱟ ᱛᱮᱦᱮᱧ ᱫᱚ ᱯᱟᱹᱨᱥᱤ ᱯᱚᱦᱟ, ᱚᱱᱟ ᱥᱤᱧ ᱵᱚᱸᱜᱟ, ᱥᱤᱧ ᱵᱚᱸᱜᱟ ᱵᱟᱨᱮ ᱛᱮᱵᱚᱱ ᱯᱟᱲᱦᱟᱜᱼᱟ᱾ ᱥᱤᱧ ᱵᱚᱸᱜᱟ ᱦᱟᱜ ᱫᱚ ᱪᱤᱞᱤ ᱠᱟᱱᱟᱭ, ᱚᱠᱚᱭ ᱠᱟᱱᱟᱭ, ᱚᱱᱟ ᱵᱟᱨᱮᱛᱮ ᱛᱮᱦᱮᱧ ᱵᱚᱱ ᱯᱟᱲᱦᱟᱜᱼᱟ᱾ ᱱᱚᱣᱟ ᱠᱚ ᱵᱤᱱᱤᱰ ᱠᱚᱨᱮ ᱧᱩᱨᱩᱜᱼᱟ᱾ ᱫᱮᱞᱟ ᱛᱚᱵᱮ ᱥᱤᱧ ᱵᱚᱸᱜᱟ ᱵᱟᱨᱮ ᱛᱮᱜᱮ ᱵᱚᱱ ᱯᱟᱲᱦᱟᱣ ᱞᱮᱱ ᱜᱮ᱾ ᱥᱤᱧ ᱵᱚᱸᱜᱟᱭ ᱢᱮᱱᱟ᱾ ᱯᱟᱹᱨᱥᱤ ᱯᱚᱦᱟ ᱨᱮᱱᱟᱜ ᱢᱟᱲᱟᱝ ᱠᱷᱚᱫ ᱵᱚᱱ ᱯᱟᱲᱦᱟᱜᱼᱟ, ᱚᱱᱟ ᱯᱚᱨᱮ ᱫᱚᱵᱚᱱ ᱱᱚᱣᱟ ᱥᱤᱧ ᱵᱚᱸᱜᱟ, ᱥᱤᱧ ᱵᱚᱸᱜᱟ ᱵᱟᱨᱮ ᱛᱮᱵᱚᱱ ᱯᱟᱲᱦᱟᱜᱼᱟ᱾ ᱥᱤᱧ ᱵᱚᱸᱜᱟᱭ ᱨᱟᱠᱟᱵ ᱟᱸᱜᱟ ᱢᱟᱨᱥᱟᱞᱚᱜ, ᱚᱱᱟ ᱡᱚᱦᱚᱜ ᱫᱚ ᱥᱮᱛᱟᱜ ᱦᱩᱭᱩᱜ᱾ ᱢᱮᱱᱮᱫᱼᱟᱭ, ᱥᱤᱧ ᱵᱚᱸᱜᱟᱭ ᱨᱟᱠᱟᱵ ᱞᱮᱱᱠᱷᱟᱱ ᱪᱮᱫ ᱪᱤᱠᱟᱹᱜᱼᱟ? ᱟᱸᱜᱟ ᱢᱟᱨᱥᱟᱞᱚᱜᱼᱟ᱾ ᱩᱱ ᱡᱚᱠᱷᱟᱜ ᱫᱚ ᱪᱮᱫ ᱦᱩᱭᱩᱜᱼᱟ? ᱥᱮᱛᱟᱜ ᱦᱩᱭᱩᱜᱼᱟ᱾ ᱛᱟᱨᱯᱚᱨᱮ ᱚᱱᱟ ᱯᱚᱨᱮ ᱢᱮᱱᱮᱫᱼᱟᱭ, ᱥᱤᱧ ᱵᱚᱸᱜᱟᱭ ᱦᱟᱹᱥᱩᱨᱚᱜ ᱧᱩᱛᱟᱹᱛ ᱦᱩᱭᱩᱜ, ᱚᱱᱟ ᱡᱚᱦᱚᱜ ᱫᱚ ᱟᱹᱭᱩᱵ ᱦᱩᱭᱩᱜ᱾ ᱢᱮᱱᱮᱫᱼᱟᱭ, ᱥᱤᱧ ᱵᱚᱸᱜᱟ ᱡᱩᱫᱤ ᱦᱟᱹᱥᱩᱨ ᱮᱱᱟ, ᱮᱱᱠᱷᱟᱱ ᱫᱚ ᱩᱱ ᱡᱚᱠᱷᱟᱜ ᱫᱚ ᱪᱮᱫ ᱦᱩᱭᱩᱜᱼᱟ? ᱧᱩᱛᱟᱹᱛ ᱦᱩᱭᱩᱜᱼᱟ᱾ ᱧᱩᱛᱟᱹᱛ ᱦᱩᱭᱩᱜᱼᱟ, ᱩᱱ ᱡᱚᱠᱷᱟᱜ ᱫᱚ ᱧᱩᱛᱟᱹᱛ, ᱢᱟᱱᱮ ᱧᱩᱛ ᱤᱫᱤᱜᱼᱟ᱾ ᱩᱱ ᱡᱚᱠᱷᱟᱜ ᱫᱚ ᱪᱮᱫ? ᱟᱹᱭᱩᱵ ᱦᱩᱭᱩᱜᱼᱟ᱾ ᱚᱱᱟ ᱯᱚᱨᱮ ᱫᱚ ᱪᱮᱫ ᱢᱮᱱᱟᱜᱼᱟ? ᱥᱮᱛᱟᱜ ᱠᱷᱚᱱ ᱟᱹᱭᱩᱵ ᱫᱷᱟᱹᱨᱤᱡ ᱫᱚᱭ ᱥᱤᱛᱩᱝᱟ, ᱚᱱᱟ ᱡᱚᱦᱚᱜ ᱫᱚ ᱥᱤᱸᱜᱤ ᱦᱩᱭᱩᱜ᱾ ᱥᱮᱛᱟᱜ ᱠᱷᱚᱱᱟᱝ ᱟᱹᱭᱩᱵ ᱫᱷᱟᱹᱨᱤᱡ ᱫᱚᱭ ᱪᱤᱠᱟᱹᱭᱟ? ᱥᱤᱛᱩᱝᱟᱭ᱾ ᱩᱱ ᱡᱚᱠᱷᱟᱜ ᱫᱚ ᱪᱮᱫ ᱢᱮᱱᱟ? ᱥᱤᱸᱜᱤ ᱦᱩᱭᱩᱜᱼᱟ, ᱢᱟᱱᱮ ᱫᱤᱱ ᱵᱮᱲᱟ ᱦᱩᱭᱩᱜᱼᱟ᱾ ᱫᱤᱱ᱾ ᱛᱟᱨᱯᱚᱨᱮ ᱚᱱᱟ ᱯᱚᱨᱮ ᱫᱚᱭ ᱢᱮᱱᱟ, ᱟᱹᱭᱩᱵ ᱠᱷᱚᱱ ᱥᱮᱛᱟᱜ ᱫᱷᱟᱹᱨᱤᱡ ᱫᱚᱭ ᱧᱩᱛᱚᱜ᱾ ᱢᱟᱱᱮ ᱟᱹᱭᱩᱵ ᱠᱷᱚᱱ ᱥᱮᱛᱟᱜ ᱫᱷᱟᱹᱨᱤᱡ ᱫᱚ ᱪᱤᱠᱟᱹᱜᱼᱟ? ᱧᱩᱛᱚᱜᱼᱟ᱾ ᱚᱠᱚᱭ? ᱢᱟᱱᱮ ᱥᱤᱧ ᱵᱚᱸᱜᱟ ᱱᱟᱦᱟᱜ ᱧᱩᱛᱚᱜ, ᱚᱱᱟ ᱡᱚᱦᱚᱜ ᱫᱚ ᱧᱤᱫᱟᱹ ᱦᱩᱭᱩᱜ᱾ ᱡᱩᱫᱤ ᱩᱱᱤ ᱢᱟ ᱥᱤᱧ ᱵᱚᱸᱜᱟ ᱢᱟᱭ ᱥᱮᱱ ᱠᱚᱜᱼᱟ ᱪᱮ, ᱮᱱᱠᱷᱟᱱ ᱫᱚ ᱪᱮᱫ ᱧᱩᱛᱚᱜ ᱦᱩᱭᱩᱜᱼᱟ? ᱧᱩᱛ ᱦᱩᱭᱩᱜᱼᱟ᱾ ᱩᱱ ᱡᱚᱠᱷᱟᱜ ᱫᱚ ᱢᱮᱱᱟ ᱧᱤᱫᱟᱹ ᱦᱩᱭᱩᱜᱼᱟ, ᱧᱤᱫᱟᱹ ᱦᱩᱭᱩᱜᱼᱟ᱾ ᱛᱟᱨᱯᱚᱨᱮ ᱚᱱᱟ ᱯᱚᱨᱮ ᱢᱮᱱᱟ, ᱥᱤᱸᱜᱤ ᱨᱮᱫᱚ ᱡᱚᱛᱚ ᱜᱮᱵᱚ ᱵᱮᱸᱜᱮᱫ ᱠᱟᱜ᱾ ᱢᱟᱱᱮ ᱥᱤᱸᱜᱤ ᱨᱮᱫᱚ ᱪᱮᱫ? ᱡᱚᱛᱚ ᱜᱮᱵᱚ ᱵᱮᱸᱜᱮᱫ ᱠᱟᱜ, ᱟᱯᱟᱱ ᱟᱹᱯᱤᱱ ᱠᱟᱹᱢᱤ ᱨᱮᱵᱚ ᱪᱷᱩᱴᱟᱹᱣ ᱠᱚᱜ᱾ ᱢᱟᱱᱮ ᱥᱤᱸᱜᱤ ᱵᱮᱲᱟ, ᱢᱟᱱᱮ ᱫᱤᱱ ᱵᱮᱲᱟ ᱫᱚ ᱡᱚᱛᱚ ᱜᱮᱵᱚ ᱵᱮᱸᱜᱮᱫ ᱠᱟᱜ, ᱡᱚᱛᱚ ᱦᱚᱲ ᱜᱮᱵᱚᱱ ᱵᱮᱸᱜᱮᱫ ᱠᱟᱜ, ᱟᱯᱟᱱ ᱟᱹᱯᱤᱱ ᱠᱟᱹᱢᱤ ᱨᱮᱵᱚ ᱪᱷᱩᱴᱟᱹᱣ ᱠᱚᱜᱼᱟ, ᱱᱤᱡᱮᱨ ᱱᱤᱡᱮᱨ ᱠᱟᱹᱢᱤ ᱨᱮᱵᱚᱱ ᱪᱷᱩᱴᱟᱹᱣ ᱠᱚᱜᱼᱟ᱾ ᱛᱟᱨᱯᱚᱨᱮ ᱚᱱᱟ ᱯᱚᱨᱮ ᱢᱮᱱᱟᱜᱼᱟ, ᱟᱹᱭᱩᱵ ᱛᱮᱫᱚ ᱵᱚ ᱠᱟᱹᱢᱤ ᱞᱟᱸᱜᱟ ᱠᱚ᱾ ᱢᱮᱱᱟ ᱟᱹᱭᱩᱵ ᱵᱮᱲᱟ ᱛᱮᱫᱚ, ᱟᱹᱭᱩᱵ ᱟᱹᱭᱩᱵ ᱤᱫᱤ ᱛᱮᱫᱚ ᱪᱤᱠᱟᱹ? ᱠᱟᱹᱢᱤ ᱠᱟᱹᱢᱤ ᱛᱮᱵᱚᱱ ᱞᱟᱸᱜᱟ ᱠᱚᱜᱼᱟ᱾ ᱧᱤᱫᱟᱹ ᱫᱚ ᱟᱫᱚ ᱵᱚ ᱡᱟᱹᱯᱤᱫ ᱡᱤᱨᱟᱹᱜ᱾ ᱪᱮᱠᱟ? ᱧᱤᱫᱟᱹ ᱫᱚ ᱟᱫᱚ ᱡᱚᱛᱚ ᱦᱚᱲ ᱵᱚᱱ ᱡᱟᱹᱯᱤᱫ ᱡᱤᱨᱟᱹᱣ᱾ ᱛᱟᱨᱯᱚᱨᱮ ᱚᱱᱟ ᱯᱚᱨᱮ ᱢᱮᱱᱮᱜᱼᱟ, ᱥᱤᱧ ᱵᱚᱸᱜᱟ ᱫᱚ ᱵᱮᱨᱮ ᱩᱫᱩᱜ ᱟᱵᱚ᱾ ᱥᱤᱧ ᱵᱚᱸᱜᱟ ᱫᱚ ᱪᱮᱫ? ᱵᱮᱨᱮ ᱩᱫᱩᱜ ᱟᱵᱚ᱾ ᱚᱱᱟᱛᱮ ᱵᱮᱨ ᱦᱚᱸᱵᱚ ᱢᱮᱛᱟᱭ ᱩᱱᱤ᱾ ᱥᱤᱧ ᱵᱚᱸᱜᱟ ᱫᱚ ᱪᱤᱞᱤ? ᱵᱮᱨ ᱦᱚᱸᱵᱚ ᱢᱮᱛᱟᱭᱟ᱾ ᱵᱮᱨᱮ ᱩᱫᱩᱜ ᱟᱵᱚᱱᱟ, ᱵᱮᱲᱟᱭ ᱩᱫᱩᱜ ᱟᱵᱚᱱᱟ, ᱚᱠᱛᱚ᱾ ᱱᱤᱛᱚᱜ ᱫᱚ ᱥᱤᱧ ᱫᱚ ᱥᱤᱧ, ᱱᱤᱛᱚᱜ ᱫᱚ ᱢᱟᱱᱮ ᱡᱟᱦᱟᱸ ᱞᱮᱠᱟ ᱪᱮ ᱡᱚᱢ ᱵᱮᱨ ᱫᱚ ᱡᱚᱢᱟᱵᱚᱱ, ᱠᱟᱹᱢᱤ ᱵᱮᱨ ᱫᱚᱵᱚᱱ ᱠᱟᱹᱢᱤᱭᱟ, ᱡᱟᱹᱯᱤᱫ ᱵᱮᱨ ᱫᱚᱵᱚᱱ ᱡᱟᱹᱯᱤᱫᱟ, ᱚᱞᱚᱜ ᱵᱮᱨ ᱫᱚᱵᱚᱱ ᱚᱞᱚᱜᱼᱟ, ᱠᱷᱮᱞᱳᱰ ᱵᱮᱨ ᱫᱚᱵᱚᱱ ᱠᱷᱮᱞᱳᱰᱟ, ᱢᱟᱱᱮ ᱮᱱᱮᱡ ᱡᱚᱝ ᱵᱮᱨ ᱫᱚᱵᱚᱱ ᱮᱱᱮᱡ ᱡᱚᱝᱟ᱾ ᱚᱱᱟ ᱠᱷᱟᱹᱛᱤᱨ ᱩᱱᱤ ᱫᱚ ᱵᱮᱨ ᱦᱚᱸᱠᱚ ᱢᱮᱛᱟᱭᱟ, ᱥᱤᱧ ᱵᱚᱸᱜᱟ ᱫᱚ ᱢᱟᱱᱮ ᱵᱮᱨ ᱦᱚᱸᱵᱚᱱ ᱢᱮᱛᱟᱭᱟ ᱚᱱᱟ ᱠᱷᱟᱹᱛᱤᱨ᱾ ᱱᱚᱰᱮ ᱢᱮᱱᱟᱭᱟ, ᱚᱠᱟ ᱵᱮᱨ ᱨᱮ ᱚᱠᱟ ᱠᱟᱹᱢᱤ ᱞᱮᱜ ᱠᱟᱱ, ᱚᱱᱟ ᱵᱮᱨ ᱫᱚ ᱚᱱᱟ ᱜᱮᱵᱚ ᱠᱟᱹᱢᱤ᱾ ᱢᱮᱱᱮ ᱚᱠᱟ ᱵᱮᱨ ᱨᱮ, ᱢᱟᱱᱮ ᱡᱟᱦᱟᱸ ᱵᱮᱨ ᱨᱮ ᱡᱟᱦᱟᱱ ᱠᱟᱹᱢᱤ ᱞᱮᱜ ᱠᱟᱱ, ᱢᱟᱱᱮ ᱦᱤᱡᱩᱜ ᱠᱟᱱᱟ, ᱚᱱᱟ ᱵᱮᱨ ᱫᱚ ᱚᱱᱟ ᱜᱮᱵᱚ ᱠᱟᱹᱢᱤᱭᱟ ᱢᱮᱱᱮᱜᱼᱟ᱾ ᱫᱷᱚᱨᱟ ᱡᱟᱣ ᱡᱚᱢ ᱵᱮᱲᱟ, ᱡᱚᱢ ᱵᱮᱨ ᱱᱟᱦᱟᱜ, ᱡᱚᱢ ᱵᱮᱲᱟ ᱫᱚ ᱱᱟᱦᱟᱜ ᱡᱚᱢ ᱵᱮᱨ, ᱩᱱ ᱡᱚᱠᱷᱟᱜ ᱫᱚ ᱡᱚᱢᱟᱵᱚ, ᱡᱚᱢ ᱵᱮᱨ ᱫᱚᱵᱚ ᱡᱚᱢᱟ᱾ ᱫᱷᱚᱨᱟ ᱡᱟᱣ ᱠᱟᱹᱢᱤ ᱵᱮᱨ, ᱠᱟᱹᱢᱤ ᱵᱮᱨ ᱫᱚᱵᱚ ᱠᱟᱹᱢᱤᱭᱟ᱾ ᱚᱞᱚᱜ ᱵᱮᱨ, ᱚᱞᱚᱜ ᱵᱮᱨ ᱫᱚᱵᱚ ᱚᱞᱚᱜᱼᱟ᱾ ᱵᱮᱨᱮᱫ ᱵᱮᱨ ᱫᱚᱵᱚᱱ ᱵᱮᱨᱮᱫᱟ᱾ ᱚᱱᱟ ᱞᱮᱠᱟᱭ ᱢᱮᱱᱮᱜᱼᱟ᱾ ᱩᱱ ᱡᱚᱠᱷᱟᱜ ᱫᱚ ᱚᱱᱟ ᱞᱮᱜ ᱠᱟᱱ, ᱞᱮᱜ ᱠᱟᱱ ᱢᱟᱱᱮ ᱫᱚ ᱱᱟᱦᱟᱜ ᱢᱮᱱᱟ ᱡᱟᱦᱟᱸ ᱱᱟᱦᱟᱜ ᱦᱤᱡᱩᱜ ᱠᱟᱱᱟ, ᱚᱱᱟ ᱵᱮᱨ ᱫᱚᱵᱚᱱ ᱚᱱᱟ ᱜᱮᱵᱚᱱ ᱠᱟᱹᱢᱤᱭᱟ᱾ ᱛᱟᱨᱯᱚᱨᱮ ᱱᱚᱰᱮ ᱢᱮᱱᱟᱭᱟ, ᱵᱮᱨᱮᱫ ᱵᱮᱨ ᱫᱚᱵᱚ ᱵᱮᱨᱮᱫᱼᱟ᱾ ᱛᱟᱨᱯᱚᱨᱮ ᱵᱮᱨᱮᱫ ᱵᱮᱨ ᱫᱚᱵᱚ ᱵᱮᱨᱮᱫ, ᱡᱚᱢ ᱵᱮᱨ ᱫᱚᱵᱚ ᱡᱚᱢ, ᱟᱨ ᱠᱟᱹᱢᱤ ᱵᱮᱨ ᱫᱚᱵᱚ ᱠᱟᱹᱢᱤ ᱨᱮᱵᱚ ᱪᱷᱩᱴᱟᱹᱣ᱾ ᱢᱟᱱᱮ ᱠᱟᱹᱢᱤ ᱵᱮᱨ ᱫᱚ ᱠᱟᱹᱢᱤ ᱨᱮᱵᱚ ᱪᱷᱩᱴᱟᱹᱣᱼᱟ, ᱚᱱᱟ ᱢᱮᱱᱮᱜᱼᱟ᱾ ᱦᱮᱸ, ᱱᱚᱰᱮ ᱢᱮᱱᱮ, ᱚᱞᱚᱜ ᱵᱮᱨ ᱵᱚ ᱚᱞᱚᱜ, ᱠᱷᱤᱞᱳᱲ ᱵᱮᱨ ᱵᱚ ᱠᱷᱤᱞᱳᱲ, ᱡᱟᱹᱯᱤᱫ ᱵᱮᱨ ᱫᱚᱵᱚ ᱡᱟᱹᱯᱤᱫ ᱡᱤᱨᱟᱹᱣ᱾ ᱢᱮᱱᱮ ᱠᱷᱤᱞᱳᱲ, ᱢᱟᱱᱮ ᱚᱞᱚᱜ ᱡᱟᱦᱟᱸ ᱛᱤᱱ ᱨᱮᱵᱚᱱ ᱚᱞᱚᱜᱼᱟ, ᱩᱱ ᱡᱚᱠᱷᱚᱱ ᱫᱚᱵᱚᱱ ᱚᱞᱚᱜᱼᱟᱭ ᱢᱮᱱᱮᱜᱼᱟ᱾ ᱟᱨ ᱠᱷᱤᱞᱳᱲ ᱵᱮᱨ ᱫᱚᱵᱚᱱ ᱢᱮᱱᱮᱜᱼᱟ ᱪᱮᱫ? ᱡᱟᱦᱟᱸ ᱡᱚᱠᱷᱚᱱ ᱵᱚᱱ ᱮᱱᱮᱡ ᱡᱚᱝ ᱠᱟᱱᱟ, ᱩᱱ ᱡᱚᱠᱷᱚᱱ ᱫᱚᱵᱚᱱ ᱮᱱᱮᱡᱼᱟ, ᱠᱷᱤᱞᱳᱲᱟᱵᱚᱱ᱾ ᱟᱨ ᱡᱟᱦᱟᱸ ᱛᱤᱱ ᱨᱮᱵᱚᱱ ᱡᱟᱹᱯᱤᱫ ᱠᱟᱜᱼᱟ, ᱩᱱ ᱡᱚᱠᱷᱚᱱ ᱫᱚᱵᱚᱱ ᱡᱟᱹᱯᱤᱫ ᱡᱤᱨᱟᱹᱣ᱾ ᱚᱱᱟ ᱵᱮᱨ ᱫᱚᱵᱚᱱ ᱡᱟᱹᱯᱤᱫ ᱵᱮᱨ ᱫᱚᱵᱚᱱ ᱡᱟᱹᱯᱤᱫ ᱡᱤᱨᱟᱹᱣ᱾ ᱛᱟᱨᱯᱚᱨᱮ ᱚᱱᱟ ᱱᱚᱜᱼᱚ ᱱᱚᱝᱠᱟ ᱥᱤᱧ ᱵᱚᱸᱜᱟ ᱫᱚ ᱟᱵᱚᱭ ᱩᱫᱩᱜ ᱟᱵᱚᱱ ᱠᱟᱱᱟ᱾ ᱚᱱᱟ ᱠᱷᱟᱹᱛᱤᱨ ᱛᱟᱨᱯᱚᱨᱮ ᱠᱩᱠᱞᱤ ᱛᱟᱦᱮᱸ ᱞᱮᱱᱟ ᱪᱮᱫ? ᱚᱱᱟ ᱨᱮᱱᱟᱝ, ᱱᱚᱣᱟ ᱫᱚ ᱞᱟᱛᱟᱨ ᱪᱟᱱᱟᱪ ᱨᱮᱱᱟᱜ ᱠᱟᱱᱟ᱾ ᱞᱟᱛᱟᱨ ᱪᱟᱱᱟᱪ ᱨᱮ ᱮᱠᱡᱟᱢ ᱨᱮ ᱧᱩᱨᱩᱜᱼᱟ ᱪᱮᱫ? ᱠᱩᱠᱞᱤ ᱨᱮ ᱦᱤᱡᱩᱜᱼᱟ ᱪᱮᱫ? ᱱᱚᱣᱟ ᱥᱤᱧ ᱵᱚᱸᱜᱟ ᱵᱟᱨᱮᱛᱮ ᱠᱩᱠᱞᱤ ᱨᱮ ᱪᱮᱫ ᱦᱩᱭᱩᱜᱼᱟ? ᱥᱤᱧ ᱵᱚᱸᱜᱟ ᱵᱟᱨᱮᱛᱮ ᱵᱟᱨ ᱯᱚᱫ ᱠᱟᱛᱷᱟ ᱚᱞ ᱢᱮ, ᱱᱚᱜᱼᱚ ᱱᱚᱝᱠᱟ ᱠᱩᱠᱞᱤ ᱦᱤᱡᱩᱜᱼᱟ᱾ ᱛᱟᱨᱯᱚᱨᱮ ᱚᱱᱟ ᱠᱚᱯᱮ ᱚᱞᱟ, ᱱᱚᱜᱼᱚ ᱱᱚᱣᱟ ᱠᱚᱯᱮ ᱚᱞᱟ ᱥᱤᱧ ᱵᱚᱸᱜᱟ ᱵᱟᱨᱮᱛᱮ᱾ ᱛᱟᱨᱯᱚᱨᱮ ᱚᱱᱟ ᱯᱚᱨᱮ ᱥᱤᱧ ᱵᱚᱸᱜᱟ ᱫᱚ ᱟᱵᱚ ᱫᱚ ᱪᱤᱞᱤ ᱵᱚᱱ ᱢᱮᱛᱟᱭ ᱠᱟᱱᱟ? ᱤᱝᱞᱤᱥ ᱛᱮᱫᱚ ᱥᱟᱱ, ᱡᱟᱦᱟᱸᱭ ᱪᱮ ᱥᱩᱨᱡᱚ ᱵᱚᱱ ᱢᱮᱛᱟᱭ ᱠᱟᱱᱟ ᱥᱤᱧ ᱵᱚᱸᱜᱟ ᱫᱚ᱾ ᱪᱟᱸᱫᱚ ᱨᱟᱠᱟᱵ, ᱪᱟᱸᱫᱚ ᱨᱟᱠᱟᱵ ᱫᱚ ᱱᱟᱦᱟᱜ ᱪᱟᱸᱫᱚ ᱨᱟᱠᱟᱵ ᱥᱮᱫ, ᱡᱟᱦᱟᱸ ᱪᱮ ᱥᱟᱱᱨᱟᱭᱤᱡᱽ ᱵᱚᱱ ᱢᱮᱱᱮᱜᱼᱟ, ᱚᱱᱛᱮ ᱥᱟᱢᱟᱝ ᱥᱮᱫ, ᱛᱟᱨᱯᱚᱨᱮ ᱪᱟᱸᱫᱚ ᱨᱟᱠᱟᱵ, ᱛᱟᱨᱯᱚᱨᱮ ᱪᱟᱸᱫᱚ ᱦᱟᱹᱥᱩᱨ᱾ ᱪᱟᱸᱫᱚ ᱦᱟᱹᱥᱩᱨ ᱫᱚ ᱪᱮᱫ? ᱥᱟᱱᱥᱮᱴ ᱵᱚᱱ ᱢᱮᱱᱟ, ᱥᱩᱨᱡᱚ ᱚᱥᱛᱚ ᱡᱟᱦᱟᱸ ᱵᱚᱱ ᱢᱮᱱᱮᱜᱼᱟ᱾ ᱛᱟᱨᱯᱚᱨᱮ ᱥᱮᱛᱟᱜ ᱫᱚ ᱪᱮᱫ ᱵᱚᱱ ᱢᱮᱱᱟ? ᱢᱚᱨᱱᱤᱝ, ᱥᱮᱛᱟᱜ ᱥᱚᱠᱟᱞ ᱵᱚᱱ ᱢᱮᱱᱮᱜᱼᱟ᱾ ᱛᱟᱨᱯᱚᱨᱮ ᱧᱩᱛᱟᱹᱛ, ᱧᱩᱛᱟᱹᱛ ᱫᱚᱵᱚᱱ ᱢᱮᱱᱮᱜᱼᱟ ᱤᱵᱷᱤᱱᱤᱝ᱾ ᱧᱩᱛᱟᱹᱛ, ᱧᱩᱛᱟᱹᱛ ᱫᱚ ᱪᱮᱫ ᱵᱚᱱ ᱢᱮᱱᱮᱜᱼᱟ? ᱤᱵᱷᱤᱱᱤᱝ᱾ ᱡᱟᱦᱟᱸ ᱪᱮ ᱥᱚᱱᱫᱷᱟ ᱥᱚᱢᱚᱭ ᱵᱚᱱ ᱢᱮᱱᱟ, ᱧᱩᱛ ᱤᱫᱤᱜᱼᱟ, ᱩᱱ ᱡᱚᱠᱷᱟᱜ ᱫᱚ ᱧᱩᱛᱟᱹᱛ ᱵᱚᱱ ᱢᱮᱱᱮᱜᱼᱟ, ᱧᱩᱛᱟᱹᱛ, ᱚᱱᱟ ᱦᱚᱸ ᱧᱩᱛᱟᱹᱛ ᱦᱚᱸᱵᱚᱱ ᱢᱮᱱ ᱜᱮᱭᱟ᱾ ᱛᱟᱨᱯᱚᱨᱮ ᱟᱹᱭᱩᱵ, ᱡᱟᱦᱟᱸ ᱟᱹᱭᱩᱵ ᱫᱚ ᱩᱱ ᱡᱚᱠᱷᱟᱜ ᱫᱚᱵᱚᱱ ᱡᱟᱹᱯᱤᱫᱟ, ᱩᱱ ᱡᱚᱠᱷᱟᱜ ᱫᱚ ᱱᱟᱭᱤᱴ ᱵᱚᱱ ᱢᱮᱱᱮᱜᱼᱟ, ᱡᱟᱦᱟᱸ ᱪᱮ ᱨᱟᱛᱤ᱾ ᱛᱟᱨᱯᱚᱨᱮ ᱫᱷᱟᱹᱨᱤᱡ, ᱫᱷᱟᱹᱨᱤᱡ ᱫᱚ ᱴᱤᱞ ᱯᱚᱨᱡᱚᱱᱛᱚ ᱡᱟᱦᱟᱸ ᱵᱚᱱ ᱢᱮᱱᱟ, ᱱᱤᱱᱟᱹᱜ ᱦᱟᱹᱨᱤᱡ, ᱱᱤᱱᱟᱹᱜ ᱦᱟᱹᱨᱤᱡ ᱠᱟᱹᱢᱤ ᱢᱮ, ᱚᱱᱠᱟᱱᱟᱜ᱾ ᱛᱟᱨᱯᱚᱨᱮ ᱥᱤᱛᱩᱝ, ᱥᱤᱛᱩᱝ ᱫᱚ ᱪᱮᱫ ᱵᱚᱱ ᱢᱮᱱᱟ? ᱥᱟᱢᱟᱨ, ᱟᱨ ᱵᱟᱠᱷᱟᱱ ᱞᱟᱭᱤᱴ ᱦᱚᱸᱵᱚᱱ ᱢᱮᱱᱟ ᱥᱤᱛᱩᱝ, ᱢᱟᱱᱮ ᱟᱞᱚ, ᱢᱟᱱᱮ ᱟᱞᱚ ᱠᱚ ᱥᱚᱢᱚᱭ ᱩᱱ ᱡᱚᱠᱷᱚᱱ ᱥᱤᱛᱩᱝ, ᱥᱤᱛᱩᱝ ᱠᱟᱜᱼᱟᱭ, ᱠᱷᱚᱨᱟ, ᱠᱷᱚᱨᱟ ᱡᱟᱦᱟᱸ ᱵᱚᱱ ᱢᱮᱱᱮᱫᱼᱟ ᱪᱮ, ᱥᱤᱛᱩᱝ ᱢᱟᱱᱮ ᱠᱷᱚᱨᱟ ᱵᱚᱱ ᱢᱮᱱ ᱜᱮᱭᱟ᱾ ᱛᱟᱨᱯᱚᱨᱮ ᱥᱤᱸᱜᱤ, ᱥᱤᱸᱜᱤ ᱫᱚ ᱟᱵᱚ ᱫᱚ ᱫᱤᱱ ᱵᱮᱲᱟ ᱵᱚᱱ ᱢᱮᱱᱮᱫᱼᱟ, ᱟᱨ ᱵᱟᱠᱷᱟᱱ ᱰᱮ ᱵᱚᱱ ᱢᱮᱱᱟ, ᱡᱟᱦᱟᱸ ᱪᱮ ᱚᱱᱟ ᱫᱚ ᱥᱤᱸᱜᱤ ᱵᱚᱱ ᱢᱮᱱᱟ᱾ ᱛᱟᱨᱯᱚᱨᱮ ᱵᱮᱸᱜᱮᱫ, ᱛᱟᱨᱯᱚᱨᱮ ᱪᱮᱫ ᱵᱚᱱ ᱢᱮᱱᱮᱫᱼᱟ? ᱛᱟᱨᱯᱚᱨᱮ ᱵᱮᱸᱜᱮᱫ, ᱵᱮᱸᱜᱮᱫ ᱫᱚ ᱞᱩᱠ, ᱞᱩᱠ ᱢᱟᱱᱮ ᱡᱟᱦᱟᱸ ᱵᱚᱱ ᱵᱮᱸᱜᱮᱫ ᱠᱟᱜᱼᱟ ᱵᱚᱱ, ᱪᱟᱹᱦᱤ ᱵᱚᱱ, ᱞᱩᱠ, ᱚᱱᱟ ᱵᱮᱸᱜᱮᱫ᱾ ᱛᱟᱨᱯᱚᱨᱮ ᱟᱯᱟᱱ ᱟᱹᱯᱤᱱ ᱠᱟᱹᱢᱤ, ᱢᱟᱱᱮ ᱟᱯᱟᱱ ᱟᱹᱯᱤᱱ ᱠᱟᱹᱢᱤ ᱫᱚ ᱱᱤᱡᱚᱨ ᱱᱤᱡᱚᱨ ᱠᱟᱹᱢᱤ, ᱡᱟᱦᱟᱱᱟᱜ ᱥᱮᱞᱯᱷ ᱳᱣᱟᱨᱠᱤᱝ, ᱚᱱᱟ ᱱᱤᱡᱚᱨ ᱱᱤᱡᱚᱨ ᱠᱟᱹᱢᱤ᱾ ᱛᱟᱨᱯᱚᱨᱮ ᱚᱱᱟ ᱯᱚᱨᱮ ᱦᱩᱭᱩᱜ ᱠᱟᱱᱟ ᱪᱷᱩᱴᱟᱹᱣ, ᱪᱷᱩᱴᱟᱹᱣ ᱢᱟᱱᱮ ᱡᱩᱞᱩᱝ, ᱡᱟᱦᱟᱸᱭ ᱠᱟᱹᱢᱤ ᱨᱮᱵᱚᱱ ᱪᱷᱩᱴᱟᱹᱣᱟ, ᱚᱱᱟ ᱪᱷᱩᱴᱟᱹᱣ ᱵᱚᱱ ᱢᱮᱱᱟ᱾ ᱛᱟᱨᱯᱚᱨᱮ ᱞᱟᱸᱜᱟ, ᱞᱟᱸᱜᱟ ᱢᱟᱱᱮ ᱩᱭᱤᱠ, ᱡᱟᱦᱟᱸ ᱫᱩᱨᱵᱚᱞ ᱠᱚᱜᱼᱟ ᱵᱚᱱ, ᱫᱩᱨᱵᱚᱞ ᱡᱟᱦᱟᱸ ᱩᱭᱤᱠ, ᱞᱟᱸᱜᱟ ᱠᱚᱜᱼᱟ ᱵᱚᱱ, ᱩᱭᱤᱠ ᱠᱚᱜᱼᱟ ᱵᱚᱱ᱾ ᱛᱟᱨᱯᱚᱨᱮ ᱡᱟᱹᱯᱤᱫ, ᱡᱟᱹᱯᱤᱫ ᱢᱟᱱᱮ ᱥᱞᱤᱯ, ᱢᱟᱱᱮ ᱡᱟᱹᱯᱤᱫᱟᱵᱚᱱ, ᱥᱳᱭᱵᱟ ᱡᱟᱦᱟᱸ ᱠᱚ ᱢᱮᱱᱟ᱾ ᱛᱟᱨᱯᱚᱨᱮ ᱡᱤᱨᱟᱹᱣ, ᱡᱤᱨᱟᱹᱣ ᱫᱚ ᱨᱮᱥᱴ ᱤᱫᱤ ᱢᱮ, ᱡᱤᱨᱟᱹᱜ ᱢᱮ, ᱨᱮᱥᱴ, ᱟᱨᱟᱢᱚᱜ ᱢᱮ, ᱟᱨᱟᱢ ᱡᱟᱦᱟᱸ ᱵᱚᱱ ᱢᱮᱱᱟ᱾ ᱛᱟᱨᱯᱚᱨᱮ ᱵᱮᱨ, ᱵᱮᱨ ᱫᱚ ᱴᱟᱭᱤᱢ ᱦᱚᱸᱵᱚᱱ ᱢᱮᱱᱟ, ᱚᱠᱛᱚ ᱦᱚᱸᱵᱚᱱ ᱢᱮᱱᱟ, ᱵᱟᱠᱷᱟᱱ ᱵᱮᱲᱟ ᱦᱚᱸᱵᱚᱱ ᱢᱮᱱᱮᱜᱼᱟ ᱵᱮᱨ ᱫᱚ᱾ ᱛᱟᱨᱯᱚᱨᱮ ᱚᱱᱟ ᱯᱚᱨᱮ ᱫᱚ ᱠᱟᱹᱢᱤ, ᱢᱟᱱᱮ ᱣᱟᱨᱠ᱾ ᱠᱟᱹᱢᱤ ᱫᱚ ᱪᱮᱫ ᱵᱚᱱ ᱢᱮᱱᱟ? ᱣᱟᱨᱠ, ᱠᱟᱹᱢᱤ ᱫᱚ᱾ ᱛᱟᱨᱯᱚᱨᱮ ᱵᱮᱨᱮᱫ, ᱜᱮᱴ ᱟᱯ, ᱢᱟᱱᱮ ᱵᱮᱨᱮᱫ ᱢᱮ, ᱩᱴᱷᱤᱵᱟ, ᱜᱮᱴ ᱟᱯ ᱡᱟᱦᱟᱸ ᱵᱚᱱ ᱢᱮᱱᱟ, ᱩᱴᱷᱤᱵᱟ, ᱵᱮᱨᱮᱫ ᱢᱮ᱾ ᱛᱟᱨᱯᱚᱨᱮ ᱡᱚᱢ, ᱡᱚᱢ ᱢᱟᱱᱮ ᱫᱚ ᱤᱴ, ᱠᱷᱟᱭᱵᱟ ᱡᱟᱦᱟᱸ ᱵᱚᱱ ᱢᱮᱱᱟ᱾ ᱟᱨ ᱛᱟᱨᱯᱚᱨᱮ ᱚᱞᱚᱜ ᱫᱚᱵᱚᱱ ᱢᱮᱱᱟ ᱨᱟᱭᱤᱴ᱾ ᱟᱨ ᱠᱷᱮᱞᱳᱰ, ᱠᱷᱮᱞᱳᱰ ᱫᱚ ᱠᱷᱮᱞ ᱦᱚᱸᱵᱚᱱ ᱢᱮᱱᱟ, ᱟᱨ ᱵᱟᱠᱷᱟᱱ ᱩᱱᱩᱢ, ᱩᱱᱩᱢ ᱦᱚᱸᱵᱚᱱ ᱢᱮᱱᱟ, ᱟᱨ ᱮᱱᱮᱡ ᱦᱚᱸᱵᱚᱱ ᱢᱮᱱ ᱫᱟᱲᱮᱭᱟᱜᱼᱟ, ᱟᱨ ᱵᱟᱠᱷᱟᱱ ᱯᱞᱮ, ᱤᱝᱞᱤᱥ ᱛᱮᱫᱚ ᱵᱚᱱ ᱢᱮᱱᱟ᱾ ᱩᱱᱩᱢ ᱫᱚ ᱟᱵᱚ ᱵᱟᱨᱭᱟ ᱵᱚᱱ ᱵᱩᱡᱷᱟᱹᱜ ᱠᱟᱱᱟ᱾ ᱩᱱᱩᱢ ᱢᱟᱱᱮ ᱫᱟᱜ ᱨᱮ ᱢᱤᱫ ᱦᱚᱲᱮ ᱩᱱᱩᱢᱚᱜ ᱠᱟᱱᱟ, ᱚᱱᱟ ᱩᱱᱩᱢ ᱦᱚᱸᱵᱚᱱ ᱵᱩᱡᱷᱟᱹᱜᱼᱟ, ᱟᱨ ᱠᱷᱮᱞᱳᱰ ᱩᱱᱩᱢ ᱵᱚᱱ, ᱱᱚᱣᱟ ᱫᱚ ᱢᱟᱱᱮ ᱮᱴᱟᱜ ᱵᱷᱟᱥᱟ ᱠᱚᱛᱮ, ᱡᱟᱦᱟᱸ ᱞᱟᱲᱠᱟ ᱠᱚᱛᱮ ᱠᱚ ᱢᱮᱱᱟ ᱩᱱᱩᱢ ᱢᱮ, ᱱᱚᱣᱟ ᱫᱚ ᱩᱱᱩᱢ ᱢᱟᱱᱮ ᱮᱱᱮᱡ ᱢᱮ, ᱚᱱᱠᱟ ᱮᱱᱮᱡ ᱡᱚᱝ, ᱱᱚᱜᱼᱚᱭ ᱱᱚᱝᱠᱟ ᱦᱮᱱᱟᱜᱼᱟ᱾ ᱱᱚᱣᱟ ᱠᱚ ᱧᱮᱞ ᱯᱮ ᱟᱨ ᱵᱟᱲᱟᱭ ᱯᱮ, ᱧᱮᱞ ᱥᱩᱢᱩᱝ ᱛᱮᱫᱚ ᱵᱟᱭ ᱜᱟᱱᱚᱜᱼᱟ᱾ ᱱᱚᱣᱟ ᱠᱚ ᱪᱮᱫ ᱯᱮ, ᱱᱚᱣᱟ ᱫᱚ ᱚᱠᱟ ᱞᱮᱠᱟ ᱦᱩᱭᱩᱜ ᱠᱟᱱᱟ ᱚᱱᱟ ᱪᱮᱫ ᱯᱮ᱾ ᱢᱟ ᱛᱚᱵᱮ ᱥᱟᱱᱟᱢ ᱠᱚᱜᱮ᱾